ᱛᱚᱵᱮ ᱟᱢ ᱦᱚᱸᱢ ᱥᱚᱱᱚᱛ ᱦᱚᱲ ᱠᱟᱱᱟ᱾ ᱟᱢ ᱦᱚᱸ ᱥᱚᱱᱚᱛ ᱦᱚᱲ ᱦᱩᱭᱩᱜ ᱨᱮᱭᱟᱜ ᱤᱛᱟᱹ ᱟᱢ ᱴᱷᱮᱡ ᱢᱮᱱᱟᱜᱼᱟ᱾ ᱯᱨᱚᱵᱷᱩ ᱟᱯᱮ ᱥᱟᱶᱛᱮᱭ ᱛᱟᱦᱮᱱ ᱢᱟ ᱟᱨ ᱟᱢ ᱥᱟᱶᱛᱮ ᱦᱚᱸ᱾ ᱥᱚᱱᱚᱛ ᱢᱟᱨᱠᱩᱥᱮ ᱚᱞ ᱟᱠᱟᱫ ᱞᱮᱠᱟ ᱵᱷᱟᱹᱜᱤ ᱥᱚᱢᱵᱟᱫ᱾ ᱮ ᱯᱨᱚᱵᱷᱩ, ᱟᱢᱟᱜ ᱢᱚᱦᱤᱢᱟ ᱦᱩᱭᱩᱜ ᱢᱟ᱾ ᱩᱱᱤ ᱫᱚ ᱱᱚᱣᱟ ᱢᱮᱱ ᱠᱟᱛᱮ ᱮ ᱯᱨᱚᱪᱟᱨᱮᱫ ᱛᱟᱦᱮᱸ ᱠᱟᱱᱟ, ᱤᱧ ᱠᱷᱚᱱ ᱫᱟᱲᱮᱭᱟᱱᱤᱡ ᱤᱧ ᱛᱟᱭᱱᱚᱢ ᱛᱮᱭ ᱦᱤᱡᱩᱜ ᱠᱟᱱᱟ᱾ ᱤᱧ ᱫᱚ ᱤᱸᱜᱩᱫ ᱠᱟᱛᱮ ᱩᱱᱤᱭᱟᱜ ᱠᱷᱟᱲᱯᱟ ᱨᱮᱭᱟᱜ ᱵᱟᱵᱮᱨ ᱨᱟᱲᱟᱭ ᱞᱮᱠ ᱦᱚᱸᱧ ᱵᱟᱝ ᱠᱟᱱᱟ᱾ ᱤᱧ ᱫᱚ ᱟᱯᱮ ᱫᱟᱜ ᱛᱮᱧ ᱵᱟᱯᱛᱤᱥᱢᱟ ᱟᱠᱟᱫ ᱯᱮᱭᱟ, ᱢᱮᱱᱠᱷᱟᱱ ᱩᱱᱤ ᱫᱚ ᱟᱯᱮ ᱥᱚᱱᱚᱛ ᱟᱛᱢᱟ ᱛᱮᱭ ᱵᱟᱯᱛᱤᱥᱢᱟ ᱯᱮᱭᱟ᱾ ᱚᱱᱟ ᱠᱚ ᱫᱤᱱ ᱨᱮ ᱡᱤᱥᱩ ᱫᱚ ᱜᱟᱹᱞᱤᱞᱤᱭᱟᱹ ᱨᱮᱭᱟᱜ ᱱᱟᱡᱟᱨᱮᱛ ᱠᱷᱚᱱᱮ ᱦᱮᱡ ᱮᱱᱟ, ᱡᱚᱦᱚᱱᱟᱜ ᱛᱤ ᱛᱮ ᱡᱚᱨᱰᱚᱱ ᱨᱮᱭ ᱵᱟᱯᱛᱤᱥᱢᱟ ᱚᱪᱚᱭᱮᱱᱟ᱾ ᱟᱨ ᱫᱟᱜ ᱠᱷᱚᱱᱮ ᱨᱟᱠᱟᱵ ᱮᱱ ᱛᱚᱨᱟ ᱥᱮᱨᱢᱟ ᱫᱚ ᱚᱲᱮᱡ ᱮᱱᱟ, ᱟᱨ ᱟᱛᱢᱟ ᱫᱚ ᱯᱚᱛᱟᱢ ᱞᱮᱠᱟ ᱟᱡ ᱪᱮᱛᱟᱱ ᱨᱮ ᱟᱬᱜᱚᱱ ᱠᱟᱱᱮ ᱧᱮᱞ ᱠᱮᱫᱮᱭᱟ᱾ ᱩᱱᱨᱮ ᱥᱮᱨᱢᱟ ᱠᱷᱚᱱ ᱢᱤᱫ ᱜᱚᱴᱮᱱ ᱟᱲᱟᱝ ᱟᱸᱡᱚᱢ ᱮᱱᱟ, "ᱟᱢ ᱫᱚᱢ ᱤᱧ ᱨᱮᱱ ᱫᱩᱞᱟᱹᱲᱤᱭᱟᱹ ᱦᱚᱯᱚᱱ ᱠᱟᱱᱟ, ᱤᱧ ᱫᱚ ᱟᱢ ᱨᱮᱜᱮᱧ ᱠᱩᱥᱤᱭᱟᱠᱟᱱᱟ᱾" ᱱᱚᱣᱟ ᱜᱮ ᱟᱵᱚ ᱞᱟᱹᱜᱤᱫ ᱯᱨᱚᱵᱷᱩ ᱡᱤᱥᱩᱣᱟᱜ ᱵᱷᱟᱹᱜᱤ ᱥᱚᱢᱵᱟᱫ ᱫᱚ᱾ ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱥᱟᱫᱷᱟᱨᱚᱱ ᱚᱠᱛᱮ ᱨᱮᱭᱟᱜ ᱯᱟᱹᱦᱤᱞ ᱟᱴᱷᱣᱟᱨ ᱡᱤᱥᱩᱣᱟᱜ ᱵᱟᱯᱛᱤᱥᱢᱟ᱾ ᱵᱟᱯᱛᱤᱥᱢᱟ ᱫᱚ ᱪᱮᱫ ᱠᱟᱱᱟ? ᱵᱟᱯᱛᱤᱥᱢᱟ ᱠᱷᱟᱹᱛᱤᱨ ᱛᱮ ᱟᱢ ᱫᱚ ᱤᱥᱥᱚᱨ ᱨᱮᱱ ᱜᱤᱫᱽᱨᱟᱹᱢ ᱞᱮᱠᱷᱟᱜ ᱠᱟᱱᱟ᱾ ᱵᱟᱯᱛᱤᱥᱢᱟ ᱠᱷᱟᱹᱛᱤᱨ ᱛᱮ ᱟᱢ ᱫᱚ ᱥᱮᱨᱢᱟᱯᱩᱨᱤ ᱪᱟᱞᱟᱜ ᱨᱮᱭᱟᱜ ᱰᱟᱦᱟᱨ ᱨᱮᱢ ᱛᱟᱲᱟᱢᱮᱫ ᱠᱟᱱᱟ᱾ ᱵᱟᱯᱛᱤᱥᱢᱟ ᱠᱷᱟᱹᱛᱤᱨ ᱛᱮ ᱟᱢ ᱫᱚ ᱢᱚᱱᱮᱢ ᱟᱹᱪᱩᱨᱮᱫ ᱠᱟᱱᱟ᱾ ᱛᱚᱵᱮ ᱡᱚᱱ ᱵᱟᱯᱛᱤᱥᱛᱟ ᱦᱚᱲᱮ ᱵᱟᱯᱛᱤᱥᱢᱟᱭᱮᱫ ᱠᱚ ᱛᱟᱦᱮᱸᱜᱼᱟ, ᱵᱚᱞᱮ ᱢᱚᱱ ᱟᱹᱪᱩᱨᱚᱜ ᱨᱮᱭᱟᱜ᱾ ᱟᱨ ᱢᱚᱱ ᱟᱹᱪᱩᱨ ᱞᱮᱱᱠᱷᱟᱡ ᱤᱥᱥᱚᱨ ᱥᱮᱫ ᱛᱟᱲᱟᱢ ᱞᱟᱦᱟᱭ, ᱠᱟᱹᱭ ᱨᱮᱭᱟᱜ ᱰᱟᱦᱟᱨ ᱵᱟᱹᱜᱤᱭᱟ᱾ ᱟᱨ ᱱᱤᱛ ᱟᱵᱚ ᱵᱚᱱ ᱧᱮᱞ ᱮᱫᱟ, ᱚᱱᱟ ᱰᱟᱦᱟᱨ ᱨᱮ ᱡᱤᱥᱩ ᱢᱟᱹᱥᱤ ᱚᱱᱟᱭ ᱯᱟᱸᱡᱟ ᱠᱮᱫᱟ᱾ ᱱᱚᱜᱼᱚᱭ ᱡᱤᱥᱩ ᱢᱟᱹᱥᱤ ᱟᱡ ᱛᱮᱫ ᱜᱮ ᱤᱥᱥᱚᱨ ᱦᱩᱭ ᱠᱟᱛᱮ, ᱵᱚᱞᱮ ᱠᱟᱹᱭ ᱦᱚᱲ ᱞᱮᱠᱟ ᱟᱡ ᱦᱚᱸᱭ ᱵᱟᱯᱛᱤᱥᱢᱟᱜ ᱠᱟᱱᱟ᱾ ᱛᱚᱵᱮ ᱤᱥᱥᱚᱨ ᱟᱡ ᱩᱱ ᱢᱟᱨᱟᱝ ᱦᱩᱭ ᱠᱟᱛᱮ ᱥᱟᱱᱟᱢ ᱫᱟᱲᱮᱭᱟᱱ, ᱵᱚᱞᱮ ᱢᱟᱱᱣᱟ ᱨᱩᱯ ᱛᱮ ᱦᱮᱡ ᱠᱟᱛᱮ ᱮ ᱵᱟᱯᱛᱤᱥᱢᱟᱜ ᱠᱟᱱᱟ᱾ ᱛᱚᱵᱮ ᱟᱵᱚ ᱰᱟᱦᱟᱨ ᱩᱫᱩᱜ ᱟᱵᱚᱱ ᱞᱟᱹᱜᱤᱫ᱾ ᱟᱨ ᱟᱵᱚ ᱚᱱᱟ ᱞᱮᱠᱟᱛᱮ ᱜᱤᱨᱡᱟᱹ ᱨᱮ ᱮᱭᱟᱭ ᱥᱟᱠᱨᱟᱢᱮᱱᱴ ᱢᱮᱱᱟᱜ ᱛᱟᱵᱚᱱᱟ, ᱯᱟᱹᱦᱤᱞ ᱵᱟᱯᱛᱤᱥᱢᱟ᱾ ᱟᱫᱚ ᱱᱤᱛ ᱟᱵᱚᱣᱟᱜ ᱡᱤᱱᱫᱜᱤ ᱨᱮ ᱟᱭᱢᱟ ᱡᱤᱱᱤᱥ ᱢᱮᱱᱟᱜᱼᱟ, ᱟᱭᱢᱟ ᱨᱚᱠᱚᱢ ᱮᱴᱠᱮᱴᱚᱬᱮ ᱢᱮᱱᱟᱜᱼᱟ᱾ ᱪᱮᱫᱟᱜ? ᱢᱤᱫᱴᱮᱡ ᱫᱚ ᱢᱮᱱᱟᱜᱼᱟ ᱡᱮ ᱟᱢ ᱟᱢᱟᱜ ᱡᱤᱱᱫᱜᱤ ᱨᱮ ᱪᱮᱫ ᱮᱢ ᱠᱷᱚᱡᱽ ᱠᱟᱱᱟ᱾ ᱟᱫᱚ ᱚᱱᱟ ᱤᱭᱟᱹᱛᱮ ᱛᱮᱦᱮᱧ ᱜᱤᱨᱡᱟᱹ ᱜᱚᱜᱚᱭ ᱫᱤᱥᱟᱹ ᱟᱵᱚᱱ ᱠᱟᱱᱟ ᱡᱮ ᱟᱢᱮᱢ ᱤᱥᱟᱹᱭ ᱠᱟᱱ ᱠᱷᱟᱡ ᱯᱟᱹᱦᱤᱞ ᱫᱷᱟᱯ, ᱯᱟᱹᱦᱤᱞ ᱛᱟᱲᱟᱢ, ᱯᱟᱹᱦᱤᱞ ᱦᱩᱫᱤᱥ, ᱚᱱᱟ ᱫᱚ ᱵᱟᱯᱛᱤᱥᱢᱟ ᱠᱟᱱᱟ᱾ ᱡᱮ ᱟᱢ ᱫᱚ ᱤᱥᱥᱚᱨ ᱨᱮᱱ ᱜᱤᱫᱽᱨᱟᱹ ᱠᱟᱱᱟᱢ, ᱟᱢ ᱫᱚ ᱴᱩᱣᱟᱹᱨ ᱦᱚᱲ ᱫᱚᱢ ᱵᱟᱝ ᱠᱟᱱᱟ, ᱟᱢ ᱞᱟᱹᱜᱤᱫ ᱤᱥᱥᱚᱨ ᱱᱚᱣᱟ ᱥᱟᱱᱟᱢᱟᱜ ᱮ ᱵᱮᱱᱟᱣ ᱠᱟᱫᱟ᱾ ᱟᱫᱚ ᱱᱚᱣᱟ ᱠᱟᱛᱷᱟ ᱟᱴᱠᱟᱨ ᱟᱵᱚ ᱵᱚᱱ ᱟᱫᱚᱜ ᱠᱟᱱᱟ᱾ ᱪᱮᱫ ᱨᱮᱵᱚᱱ ᱟᱫᱚᱜ ᱠᱟᱱᱟ? ᱡᱚᱢ ᱨᱮ, ᱧᱩ ᱨᱮ, ᱥᱟᱹᱜᱟᱹᱭ ᱨᱮ᱾ ᱡᱮ ᱟᱢᱮᱢ ᱵᱟᱯᱛᱤᱥᱢᱟᱭᱮᱱ ᱠᱷᱟᱡ, ᱛᱚᱵᱮ ᱤᱥᱥᱚᱨᱟᱜ 10 ᱦᱩᱠᱩᱢ, ᱜᱤᱨᱡᱟᱹ ᱨᱮᱭᱟᱜ ᱛᱩᱨᱩᱭ ᱦᱩᱠᱩᱢ, ᱤᱥᱥᱚᱨ ᱪᱮᱛᱟᱱ ᱨᱮ ᱵᱷᱚᱨᱥᱟ, ᱱᱚᱣᱟ ᱠᱚ ᱫᱚᱨᱠᱟᱨ ᱢᱮᱱᱟᱜᱼᱟ᱾ ᱤᱥᱥᱚᱨᱟᱜ 10 ᱦᱩᱠᱩᱢ ᱛᱮ ᱟᱢ ᱫᱚ ᱢᱤᱫᱴᱮᱱ ᱱᱟᱯᱟᱭ ᱡᱤᱱᱫᱜᱤᱢ ᱠᱷᱮᱢᱟᱣ ᱮᱫᱟ᱾ ᱜᱤᱨᱡᱟᱹ ᱨᱮᱭᱟᱜ ᱛᱩᱨᱩᱭ ᱦᱩᱠᱩᱢ ᱛᱮ ᱟᱢ ᱫᱚ ᱥᱮᱨᱢᱟ ᱠᱮ ᱥᱮᱨᱢᱟ ᱤᱥᱥᱚᱨᱮᱢ ᱫᱤᱥᱟᱹᱭᱮᱫᱮᱭᱟ᱾ ᱱᱚᱣᱟ ᱵᱟᱯᱛᱤᱥᱢᱟ ᱫᱚ ᱟᱭᱰᱮᱱᱴᱤᱴᱤ ᱠᱟᱱᱟ᱾ ᱟᱵᱚ ᱜᱟᱹᱰᱤ ᱵᱚᱱ ᱪᱟᱞᱟᱣ ᱮᱫᱟ, ᱞᱟᱭᱥᱮᱱᱥ ᱢᱮᱱᱟᱜᱼᱟ᱾ ᱟᱵᱚ ᱵᱷᱳᱴ ᱵᱚᱱ ᱮᱢ ᱮᱫᱟ, ᱤᱞᱮᱠᱥᱚᱱ ID card ᱢᱮᱱᱟᱜ ᱛᱟᱢᱟ, ᱟᱨᱦᱚᱸ ᱨᱮᱥᱚᱱ ᱠᱟᱨᱰ ᱢᱮᱱᱟᱜ ᱛᱟᱢᱟ, ᱟᱨᱦᱚᱸ ᱮᱢᱟᱱ ᱛᱮᱭᱟᱜ᱾ ᱛᱚᱵᱮ ᱥᱤᱨᱢᱟᱯᱩᱨᱤ ᱪᱟᱞᱟᱜ ᱰᱟᱦᱟᱨ ᱨᱮ ᱱᱚᱜᱼᱚᱭ ᱵᱟᱯᱛᱤᱥᱢᱟ, ᱱᱚᱣᱟ ᱫᱚ ᱟᱵᱚ ᱞᱟᱹᱜᱤᱫ ᱟᱭᱰᱮᱱᱴᱤᱴᱤ ᱠᱟᱱᱟ᱾ ᱟᱨ ᱥᱮ ᱱᱚᱜᱼᱚᱭ ᱟᱭᱢᱟ ᱨᱚᱠᱚᱢᱟᱜ ᱵᱤᱰᱟᱹᱣ ᱦᱤᱡᱩᱜ ᱠᱷᱟᱱ ᱟᱫᱚ ᱵᱚᱱ ᱟᱫᱚᱜ ᱠᱟᱱᱟ᱾ ᱪᱮᱫᱟᱜ? ᱵᱚᱞᱮ ᱵᱟᱵᱟ ᱴᱷᱮᱡ ᱪᱟᱞᱟᱜ ᱨᱮᱱᱟᱜ ᱰᱟᱦᱟᱨ ᱵᱚᱱ ᱟᱫ ᱮᱫᱟ᱾ ᱟᱫᱚ ᱚᱱᱟ ᱤᱭᱟᱹᱛᱮ ᱛᱤᱦᱤᱧ ᱫᱚ ᱱᱚᱣᱟ ᱵᱟᱯᱛᱤᱥᱢ ᱚᱠᱛᱮ ᱨᱮ ᱛᱚᱵᱮ ᱚᱱᱟ ᱰᱟᱦᱟᱨ ᱵᱚᱞᱮ ᱡᱟᱦᱟᱸᱭ ᱠᱚ ᱥᱟᱵ ᱟᱠᱟᱫᱟ, ᱛᱤᱱᱟᱹᱜ ᱥᱚᱱᱚᱛ ᱦᱚᱲ ᱢᱮᱱᱟᱜ ᱠᱚᱣᱟ, ᱟᱵᱚ ᱵᱚᱱ ᱧᱮᱞ ᱮᱫᱟ ᱜᱤᱨᱡᱟᱹ ᱨᱮ ᱩᱱᱠᱩ ᱠᱚ ᱧᱩᱢᱩᱜ ᱠᱟᱱᱟ᱾ ᱛᱚᱵᱮ ᱟᱢ ᱦᱚᱸᱢ ᱥᱚᱱᱚᱛ ᱦᱚᱲ ᱠᱟᱱᱟ, ᱟᱢ ᱦᱚᱸ ᱥᱚᱱᱚᱛ ᱦᱚᱲ ᱦᱩᱭᱩᱜ ᱨᱮᱭᱟᱜ ᱤᱛᱟᱹ ᱟᱢ ᱴᱷᱮᱡ ᱢᱮᱱᱟᱜᱼᱟ᱾